ᱥᱟᱹᱜᱩᱱ ᱫᱟᱨᱟᱢ, ᱥᱟᱱᱟᱢ ᱠᱚᱜᱮ ᱡᱚᱦᱟᱨ᱾ ᱤᱧ ᱜᱮ ᱯᱚᱨᱚᱢᱮᱥᱣᱚᱨ ᱢᱟᱱᱰᱤ, ᱡᱟᱦᱮᱨ ᱟᱭᱳ ᱚᱞ ᱤᱛᱩᱱ ᱟᱥᱲᱟ ᱫᱷᱚᱱᱩᱥᱟᱦᱤ, ᱩᱫᱽᱲᱟ, ᱢᱚᱭᱩᱨᱵᱷᱚᱸᱡᱽ᱾ ᱛᱮᱦᱮᱧᱟᱜ ᱠᱞᱟᱥ ᱨᱮ ᱟᱵᱚ ᱵᱚᱱ ᱯᱟᱲᱦᱟᱜᱼᱟ ᱨᱟᱦᱟ ᱟᱲᱟᱝ ᱚᱞ ᱮ ᱛᱮ ᱠᱮᱪᱮᱫ ᱟᱲᱟᱝ ᱚᱞ ᱠᱚ ᱟᱹᱭᱩᱨ ᱞᱮᱠᱷᱟᱱ ᱚᱠᱟ ᱞᱮᱠᱟ ᱟᱲᱟᱝᱚᱜ ᱠᱟᱱᱟ, ᱟᱨ ᱚᱱᱟ ᱥᱟᱶᱛᱮ ᱠᱮᱪᱮᱫ ᱟᱲᱟᱝ ᱚᱞ ᱨᱮ ᱨᱟᱦᱟ ᱟᱲᱟᱝ ᱚᱞ ᱮ ᱡᱚᱲᱟᱣ ᱞᱮᱠᱷᱟᱱ ᱚᱠᱟ ᱞᱮᱠᱟ ᱟᱲᱟᱝᱚᱜᱼᱟ, ᱚᱱᱟ ᱵᱚᱱ ᱪᱮᱫᱚᱜᱼᱟ᱾ ᱱᱤᱛᱚᱜ ᱫᱚ ᱨᱟᱦᱟ ᱟᱲᱟᱝ ᱚᱞ ᱮ ᱛᱮ ᱠᱮᱪᱮᱫ ᱟᱲᱟᱝ ᱚᱞ ᱠᱚ ᱟᱹᱭᱩᱨ ᱠᱟᱛᱮ ᱜᱟᱵᱟᱱ ᱞᱮᱠᱷᱟᱱ ᱚᱠᱟ ᱞᱮᱠᱟ ᱟᱲᱟᱝᱚᱜ ᱠᱟᱱᱟ, ᱚᱱᱟ ᱵᱚᱱ ᱪᱮᱫᱚᱜᱼᱟ᱾ ᱯᱩᱭᱞᱩ ᱛᱷᱟᱨ ᱨᱮ ᱚᱛ ᱠᱷᱚᱱ ᱵᱚᱱ ᱮᱦᱚᱵᱟ᱾ ᱮ ᱛᱮ ᱚᱛ ᱟᱹᱭᱩᱨ ᱞᱮᱠᱷᱟᱱ ᱦᱩᱭᱩᱜᱼᱟ ᱮᱛ᱾ ᱮ, ᱚᱜ, ᱮᱜ᱾ ᱮ, ᱚᱝ, ᱮᱝ᱾ ᱮ, ᱚᱞ, ᱮᱞ᱾ ᱮ, ᱟᱠ, ᱮᱠ᱾ ᱮ, ᱟᱡ, ᱮᱡ᱾ ᱮ, ᱟᱢ, ᱮᱢ᱾ ᱮ, ᱟᱹᱣ, ᱮᱣ᱾ ᱮ, ᱤᱥ, ᱮᱥ᱾ ᱮ, ᱤᱦᱤ, ᱮᱦ᱾ ᱮ, ᱤᱧ, ᱮᱧ᱾ ᱮ, ᱤᱨ, ᱮᱨ᱾ ᱮ, ᱩᱪ, ᱮᱪ᱾ ᱮ, ᱩᱫ, ᱮᱫ᱾ ᱮ, ᱩᱬ, ᱮᱬ᱾ ᱮ, ᱩᱭ, ᱮᱭ᱾ ᱮ, ᱮᱯ, ᱮᱯ᱾ ᱮ, ᱮᱰ, ᱮᱰ᱾ ᱮ, ᱮᱱ, ᱮᱱ᱾ ᱮ, ᱮᱲ, ᱮᱲ᱾ ᱮ, ᱚᱴ, ᱮᱴ᱾ ᱮ, ᱩᱯ, ᱮᱯ᱾ ᱮ, ᱚᱢ, ᱮᱢ᱾ ᱳᱦᱳ᱾ ᱱᱤᱛᱚᱜ ᱫᱚ ᱨᱟᱦᱟ ᱟᱲᱟᱝ ᱚᱞ ᱠᱮᱪᱮᱫ ᱟᱲᱟᱝ ᱚᱞ ᱨᱮ ᱜᱟᱵᱟᱱ ᱠᱟᱛᱮ ᱚᱠᱟ ᱞᱮᱠᱟ ᱟᱲᱟᱝᱚᱜ ᱠᱟᱱᱟ, ᱚᱱᱟ ᱵᱚᱱ ᱧᱮᱞᱟ᱾ ᱚᱛ ᱮ, ᱢᱮᱥᱟ ᱞᱮᱱᱠᱷᱟᱱ ᱦᱩᱭᱩᱜᱼᱟ ᱛᱮ᱾ ᱚᱱᱠᱟᱜᱮ ᱚᱜ, ᱮ, ᱜᱮ, ᱚᱝ, ᱮ, ᱝᱮ, ᱚᱞ, ᱮ, ᱞᱮ, ᱟᱠ, ᱮ, ᱠᱮ, ᱟᱡ, ᱮ, ᱡᱮ, ᱟᱢ, ᱮ, ᱢᱮ, ᱟᱹᱣ, ᱮ, ᱣᱮ, ᱤᱥ, ᱮ, ᱥᱮ, ᱤᱦᱤ, ᱮ, ᱦᱮ, ᱤᱧ, ᱮ, ᱧᱮ, ᱤᱨ, ᱮ, ᱨᱮ, ᱩᱪ, ᱮ, ᱪᱮ, ᱩᱫ, ᱮ, ᱫᱮ, ᱩᱬ, ᱮ, ᱬᱮ, ᱩᱭ, ᱮ, ᱭᱮ, ᱮᱯ, ᱮ, ᱯᱮ, ᱮᱲ, ᱮ, ᱰᱮ, ᱮᱱ, ᱮ, ᱱᱮ, ᱮᱲ, ᱮ, ᱲᱮ, ᱚᱴ, ᱮ, ᱴᱮ, ᱩᱯ, ᱮ, ᱵᱮ, ᱚᱢ, ᱮ, ᱢᱮ, ᱳᱦᱳ᱾ ᱛᱮᱦᱮᱧᱟᱜ ᱠᱞᱟᱥ ᱨᱮ ᱟᱵᱚ ᱵᱚᱱ ᱪᱮᱫ ᱠᱮᱜᱼᱟ ᱨᱟᱦᱟ ᱟᱲᱟᱝ ᱚᱞ ᱮ ᱛᱮ ᱠᱮᱪᱮᱫ ᱟᱲᱟᱝ ᱚᱞ ᱠᱚ ᱟᱹᱭᱩᱨ ᱠᱟᱛᱮ ᱚᱠᱟ ᱞᱮᱠᱟ ᱟᱲᱟᱝᱚᱜᱼᱟ, ᱚᱱᱟ ᱵᱚᱱ ᱵᱟᱰᱟᱭ ᱠᱮᱜᱼᱟ᱾ ᱫᱚᱥᱟᱨ ᱨᱮᱵᱚᱱ ᱪᱮᱫ ᱠᱮᱜᱼᱟ ᱠᱮᱪᱮᱫ ᱟᱲᱟᱝ ᱚᱞ ᱥᱟᱞᱟᱜ ᱨᱟᱦᱟ ᱟᱲᱟᱝ ᱚᱞ ᱮ ᱜᱟᱵᱟᱱ ᱞᱮᱱᱠᱷᱟᱱ ᱚᱠᱟ ᱞᱮᱠᱟ ᱟᱲᱟᱝᱚᱜᱼᱟ, ᱚᱱᱟ ᱵᱚᱱ ᱪᱮᱫ ᱠᱮᱜᱼᱟ᱾ ᱫᱟᱨᱟᱭ ᱠᱟᱱ ᱠᱞᱟᱥ ᱨᱮ ᱟᱵᱚ ᱵᱚᱱ ᱯᱟᱲᱦᱟᱜᱼᱟ ᱱᱟᱦᱟᱜ ᱨᱟᱦᱟ ᱟᱲᱟᱝ ᱚᱞ ᱳ ᱛᱮ ᱠᱮᱪᱮᱫ ᱟᱲᱟᱝ ᱚᱞ ᱠᱚ ᱟᱹᱭᱩᱨ ᱞᱮᱠᱷᱟᱱ ᱚᱠᱟ ᱞᱮᱠᱟ ᱟᱲᱟᱝᱚᱜ ᱠᱟᱱᱟ, ᱚᱱᱟ ᱵᱚᱱ ᱪᱮᱫᱚᱜᱼᱟ᱾ ᱛᱮᱦᱮᱧᱟᱜ ᱠᱞᱟᱥ ᱫᱚ ᱱᱤᱱᱟᱹᱝ ᱨᱮᱜᱮ ᱵᱚᱱ ᱢᱩᱪᱟᱹᱫᱟ᱾ ᱥᱟᱱᱟᱢ ᱠᱚᱜᱮ ᱡᱚᱦᱟᱨ᱾